ᱡᱚᱦᱟᱨ ᱡᱚᱦᱟᱨ ᱥᱮᱨᱢᱟ ᱵᱚᱸᱜᱟ, ᱡᱚᱦᱟᱨ ᱡᱚᱦᱟᱨ ᱡᱟᱦᱮᱨ ᱵᱚᱸᱜᱟ, ᱡᱚᱦᱟᱨ ᱛᱟᱞᱮ ᱫᱮ ᱟᱛᱟᱝ ᱫᱟᱨᱟᱢ ᱯᱮ᱾ ᱛᱚᱵᱮ ᱥᱟᱱᱟᱢ ᱧᱮᱧᱮᱞᱤᱭᱟᱹ ᱠᱚᱜᱮ ᱥᱟᱶᱛᱟ ᱥᱟᱜᱟᱲ ᱭᱩᱴᱩᱵ ᱪᱮᱱᱮᱞ ᱯᱟᱦᱴᱟ ᱥᱮᱱ ᱠᱷᱚᱱᱟᱜ ᱥᱟᱹᱜᱩᱱ ᱫᱟᱨᱟᱢ᱾ ᱛᱚᱵᱮ ᱡᱟᱦᱟᱸ ᱜᱮ ᱜᱩᱨᱞᱟᱹ ᱜᱷᱟᱴᱟᱜ ᱠᱟᱱᱟ, ᱦᱤᱡᱩᱜ ᱠᱟᱱ 23-24 ᱥᱮᱯᱴᱮᱢᱵᱚᱨ 2023 ᱳᱰᱤᱥᱟ ᱨᱮᱱᱟᱝ ᱟᱥᱮᱠᱟ ᱢᱩᱬᱩᱫ ᱛᱟᱞᱢᱟ ᱨᱟᱭᱨᱚᱝᱯᱩᱨ ᱜᱚᱰᱟ ᱨᱮ ᱟᱹᱫᱤᱵᱟᱹᱥᱤ ᱥᱮᱱᱮᱞᱮᱫ ᱡᱟᱦᱟᱸ ᱥᱟᱡᱟᱣ ᱥᱟᱯᱲᱟᱣ ᱟᱠᱟᱱᱟ, ᱚᱱᱟ ᱤᱫᱤ ᱠᱟᱛᱮ ᱜᱮ ᱱᱟᱜ ᱢᱤᱫ ᱵᱟᱨ ᱯᱚᱫ ᱵᱚ ᱜᱟᱞᱚᱪ ᱵᱚ ᱫᱚᱦᱚ ᱟᱠᱟᱫᱼᱟ᱾ ᱛᱚᱵᱮ ᱥᱟᱱᱟᱢ ᱠᱚᱜᱮ ᱵᱚ ᱵᱟᱲᱟᱭᱟ ᱯᱟᱞᱮᱱ ᱭᱩᱴᱩᱵ ᱟᱠᱟᱨ ᱛᱮ ᱟᱨ ᱵᱟᱝᱢᱟ ᱮᱰᱵᱷᱮᱴᱟᱭᱤᱡᱽ ᱟᱠᱟᱨ ᱛᱮ ᱟᱨ ᱵᱟᱝᱠᱷᱟᱱ ᱫᱚ ᱦᱳᱣᱟᱴᱥᱚᱯ ᱟᱠᱟᱨ ᱛᱮ ᱡᱟᱦᱟᱸ ᱛᱤᱱᱟᱹᱝ ᱜᱮ ᱱᱟᱜ ᱛᱟᱵᱚ ᱠᱷᱚᱵᱚᱨ ᱯᱟᱥᱱᱟᱣ ᱟᱠᱟᱱᱟ, ᱱᱚᱣᱟ ᱠᱚ ᱤᱫᱤ ᱠᱟᱛᱮ ᱛᱮ ᱡᱟᱦᱟᱸ ᱛᱤᱱᱟᱹᱝ ᱜᱮ ᱟᱵᱚ ᱡᱮᱜᱮᱛ ᱡᱟᱠᱟᱛ ᱨᱮᱱ ᱟᱹᱫᱤᱵᱟᱹᱥᱤ ᱠᱚ ᱵᱟᱲᱟᱭᱟ, ᱱᱚᱣᱟ ᱵᱷᱤᱛᱤᱨ ᱨᱮ ᱟᱹᱰᱤᱜᱟᱱ ᱦᱚᱲᱟᱜ ᱜᱮ ᱢᱚᱱᱮ ᱨᱮ ᱩᱭᱦᱟᱹᱨ ᱦᱤᱡᱩᱜ ᱠᱟᱱᱟ ᱡᱮ ᱵᱟᱝ, ᱟᱹᱫᱤᱵᱟᱹᱥᱤ ᱥᱮᱱᱮᱞᱮᱫ ᱫᱚ ᱪᱮᱫᱟᱜ ᱦᱩᱭᱩᱜ ᱠᱟᱱᱟ ᱟᱨ ᱪᱮᱫ ᱞᱟᱹᱠᱛᱤ ᱠᱟᱱᱟ᱾ ᱛᱚᱵᱮ ᱱᱚᱣᱟ ᱨᱮᱱᱟᱜ ᱞᱟᱹᱠᱛᱤ ᱫᱚ ᱱᱚᱣᱟ ᱠᱟᱱᱟ, ᱢᱤᱫᱴᱟᱝ ᱡᱩᱢᱤᱫ ᱫᱟᱲᱮ ᱵᱷᱟᱨᱚᱛ ᱥᱚᱨᱠᱟᱨ ᱵᱚ ᱫᱮᱠᱷᱟᱣᱟ ᱥᱮᱱᱮᱞᱮᱫ ᱟᱠᱟᱨ ᱛᱮ᱾ ᱟᱨ ᱥᱮᱱᱮᱞᱮᱫ ᱨᱮ ᱡᱩᱫᱤ ᱡᱩᱢᱤᱫ ᱵᱟᱝ ᱵᱚ ᱦᱤᱡᱩᱜᱼᱟ, ᱤᱱᱟᱹᱠᱷᱟᱱ ᱵᱷᱟᱨᱚᱛ ᱥᱚᱨᱠᱟᱨ ᱦᱤᱡᱩᱜ ᱠᱟᱱ ᱫᱤᱱ ᱨᱮ, ᱠᱷᱩᱵ ᱥᱩᱨ ᱫᱤᱱ ᱨᱮ ᱟᱵᱚ ᱟᱹᱫᱤᱵᱟᱹᱥᱤ ᱠᱚ ᱞᱮᱵᱮᱫ ᱞᱟᱸᱰᱷᱚ ᱵᱚᱱᱟ ᱢᱮᱱᱛᱮ ᱱᱚᱣᱟ ᱫᱚ ᱠᱷᱩᱵ ᱥᱟᱺᱜᱤᱧ ᱨᱮᱫᱚ ᱵᱟᱹᱪᱩᱜ ᱟᱹᱱᱤᱡ᱾ ᱟᱵᱚᱨᱮᱱ ᱦᱟᱯᱲᱟᱢ ᱠᱚ ᱡᱟᱦᱟᱸ ᱡᱮ ᱥᱤᱫᱚ ᱠᱟᱹᱱᱦᱩ ᱛᱤᱠᱤᱱ 1855 ᱨᱮ ᱢᱤᱫᱴᱟᱝ The Santali Great Revolution in India 1855, 30 June, ᱱᱚᱝᱠᱟᱱ ᱢᱤᱫᱴᱟᱝ ᱟᱵᱚᱣᱟᱜ ᱤᱛᱤᱦᱟᱥ ᱢᱤᱫᱴᱟᱝ ᱢᱮᱱᱟᱜᱼᱟ᱾ ᱚᱱᱟ ᱨᱮᱵᱷᱩᱞᱮᱥᱚᱱ ᱵᱚᱨᱚ ᱛᱮᱜᱮ ᱟᱵᱚ ᱵᱷᱟᱨᱚᱛ ᱫᱤᱥᱚᱢ ᱠᱷᱚᱱᱟᱜ, ᱢᱮᱱᱫᱚ ᱥᱤᱧᱚᱛ ᱫᱤᱥᱚᱢ ᱠᱷᱚᱱᱟᱜ ᱵᱨᱤᱴᱤᱥ ᱥᱚᱨᱠᱟᱨ ᱠᱚ ᱩᱴᱷᱟᱹᱣ ᱞᱮᱱᱟ ᱠᱚ, ᱤᱝᱨᱮᱡᱽ ᱥᱚᱨᱠᱟᱨ ᱠᱚ ᱩᱴᱷᱟᱹᱣ ᱞᱮᱱᱟ ᱟᱵᱚ ᱠᱚ ᱵᱚᱨᱚ ᱛᱮ᱾ ᱚᱱᱟ ᱯᱚᱨᱮ ᱜᱮ ᱵᱷᱟᱨᱚᱛ ᱫᱤᱥᱚᱢ ᱥᱟᱫᱷᱤᱱ ᱮᱱᱟ, ᱜᱩᱨᱩ ᱜᱚᱢᱠᱮ ᱛᱤᱠᱤᱱ ᱠᱤᱱ ᱡᱟᱱᱟᱢ ᱮᱱᱟ᱾ ᱚᱱᱟ ᱯᱚᱨᱮ ᱵᱷᱟᱨᱚᱛ ᱫᱤᱥᱚᱢ ᱥᱟᱫᱷᱤᱱ ᱮᱱᱟ᱾ ᱚᱱᱟ ᱯᱚᱨᱮ 1847 ᱨᱮ ᱵᱷᱟᱨᱚᱛ ᱫᱤᱥᱚᱢ ᱥᱟᱫᱷᱤᱱ ᱮᱱ ᱯᱚᱨᱮ 1850 ᱢᱚᱥᱤᱦᱟ ᱨᱮ ᱥᱚᱝᱵᱤᱫᱷᱟᱱ ᱵᱮᱱᱟᱣ ᱮᱱᱟ, 1860 ᱢᱚᱥᱤᱦᱟ ᱨᱮ ᱥᱚᱥᱤᱭᱚ ᱟᱠᱴ ᱵᱮᱱᱟᱣ ᱮᱱᱟ᱾ ᱜᱩᱨᱩ ᱜᱚᱢᱠᱮ ᱛᱤᱠᱤᱱ ᱚᱱᱟ ᱥᱟᱶᱛᱮ ᱡᱚᱭᱯᱟᱞ ᱥᱤᱝ ᱢᱩᱱᱰᱟ ᱟᱨ ᱞᱟᱠᱷᱚ ᱵᱷᱚᱫᱨᱟ, ᱯᱨᱚᱦᱞᱟᱫ ᱛᱤᱨᱠᱤ, ᱟᱵᱚ ᱟᱹᱫᱤᱵᱟᱹᱥᱤ ᱠᱚᱨᱮᱱ ᱡᱟᱦᱟᱸ ᱜᱩᱨᱩ ᱠᱚ ᱛᱟᱦᱮᱸ ᱠᱟᱱᱟ, ᱱᱩᱠᱩ ᱠᱚ ᱦᱚᱛᱮ ᱛᱮᱜᱮ ᱱᱚᱣᱟ ᱠᱚ ᱴᱷᱟᱹᱣᱠᱟᱹ ᱠᱮᱜᱼᱟ ᱡᱮ ᱵᱟᱝ, ᱟᱹᱫᱤᱵᱟᱹᱥᱤ ᱠᱚ ᱵᱟᱧᱪᱟᱣ ᱞᱟᱹᱜᱤᱫ ᱢᱤᱫᱴᱟᱝ ᱥᱚᱥᱤᱭᱚ ᱟᱠᱴ ᱢᱤᱫᱴᱟᱝ ᱵᱷᱟᱨᱚᱛ ᱥᱚᱨᱠᱟᱨ ᱟᱲᱟᱜ ᱠᱮᱫ ᱥᱚᱢᱚᱭ ᱥᱚᱥᱤᱭᱚ ᱵᱳᱨᱰ ᱵᱮᱱᱟᱣ ᱞᱟᱹᱜᱤᱫ ᱠᱚ ᱪᱮᱥᱴᱟ ᱠᱮᱜᱼᱟ᱾ ᱩᱱ ᱥᱚᱢᱚᱭ ᱨᱮᱜᱮ 1964 ᱢᱚᱥᱤᱦᱟ ᱨᱮ ᱟᱹᱫᱤᱵᱟᱹᱥᱤ ᱠᱚ ᱵᱟᱧᱪᱟᱣ ᱞᱟᱹᱜᱤᱫ ᱢᱤᱫᱴᱟᱝ ᱟᱵᱚᱣᱟᱜ ᱵᱳᱨᱰ ᱠᱚ ᱵᱮᱱᱟᱣ ᱦᱚᱴᱚ ᱠᱟᱫᱟ, ᱡᱟᱦᱟᱸ ᱡᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ ᱟᱨ ᱱᱚᱣᱟ ᱤᱫᱤ ᱠᱟᱛᱮ ᱜᱮ ᱡᱟᱦᱟᱸ ᱛᱤᱱᱟᱹᱜ ᱜᱮ ᱟᱵᱚᱣᱟᱜ ᱥᱚᱝᱜᱚᱴᱷᱚᱱ ᱢᱮᱱᱟᱜᱼᱟ, ᱡᱟᱦᱟᱸ ᱛᱤᱱᱟᱹᱝ ᱜᱮ ᱟᱵᱚᱣᱟᱜ ᱵᱟᱧᱪᱟᱣ ᱰᱟᱦᱟᱨ ᱢᱮᱱᱟᱜᱼᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱠᱷᱚᱱᱟᱜ ᱵᱟᱦᱨᱮ ᱠᱟᱛᱮ ᱫᱚ ᱵᱟᱝᱵᱚ ᱵᱟᱧᱪᱟᱣ ᱫᱟᱲᱮᱭᱟᱜᱼᱟ᱾ ᱚᱱᱟ ᱯᱚᱨᱮ ᱜᱩᱨᱩ ᱜᱚᱢᱠᱮ ᱛᱤᱠᱤᱱᱟᱜ ᱫᱤᱥ ᱦᱩᱫᱤᱥ ᱛᱮ, ᱚᱱᱟ ᱛᱩᱞᱩᱡ ᱛᱮ ᱜᱚᱲᱚ ᱜᱚᱯᱚᱲᱚ ᱠᱚ ᱛᱟᱦᱮᱸ ᱠᱟᱱ ᱜᱮᱭᱟ ᱟᱵᱚᱨᱤᱡ ᱫᱤᱥᱚᱢ ᱜᱩᱨᱩ ᱥᱤᱵᱩ ᱥᱚᱨᱮᱱ ᱜᱚᱢᱠᱮ ᱛᱤᱠᱤᱱ, ᱟᱨ ᱚᱱᱟ ᱥᱟᱶᱛᱮ ᱟᱭᱢᱟ ᱜᱚᱢᱠᱮ ᱠᱚᱠᱚ ᱛᱟᱦᱮᱸ ᱠᱟᱱᱟ᱾ ᱚᱱᱟ ᱠᱚ ᱥᱟᱯᱲᱟᱣ ᱠᱮᱜᱼᱟ ᱠᱚ ᱳᱭᱮᱥᱴ ᱵᱮᱝᱜᱚᱞ ᱨᱮᱱᱟᱜ ᱵᱮᱛᱠᱩᱸᱫᱽᱨᱤ ᱰᱟᱹᱦᱤ ᱨᱮ 1977 ᱢᱚᱥᱤᱦᱟ ᱨᱮ᱾ ᱚᱸᱰᱮ ᱩᱱᱟᱹᱝ ᱢᱟᱨᱟᱝ ᱢᱤᱫᱩᱱ ᱦᱩᱭᱮᱱᱟ ᱟᱵᱚᱨᱤᱱ ᱚᱱᱟ ᱡᱩᱜᱽ ᱨᱮ, ᱡᱟᱦᱟᱸ ᱡᱮ 1977 ᱢᱚᱥᱤᱦᱟ ᱨᱮ, ᱚᱱᱟ ᱥᱚᱢᱚᱭ ᱨᱮ 1 ᱞᱟᱠᱷ ᱠᱷᱚᱱᱟᱜ ᱡᱟᱹᱥᱛᱤ ᱦᱚᱲ ᱠᱚ ᱡᱟᱨᱣᱟ ᱞᱮᱱᱟ᱾ ᱚᱱᱟ ᱠᱚᱨᱮᱱᱟᱜ ᱵᱷᱟᱨᱚᱛ ᱥᱚᱨᱠᱟᱨ ᱧᱮᱞ ᱠᱟᱛᱮᱫ ᱜᱮ ᱟᱵᱚᱣᱟᱜ ᱛᱮᱦᱮᱧ ᱡᱟᱦᱟᱸ ᱡᱮ ᱦᱚᱠ ᱟᱹᱭᱫᱟᱹᱨᱤ ᱵᱟᱧᱪᱟᱣ ᱠᱟᱛᱮᱫ ᱢᱮᱱᱟᱜ ᱛᱟᱵᱚᱱᱟ, ᱟᱨ ᱚᱱᱟ ᱦᱚᱠ ᱟᱹᱭᱫᱟᱹᱨᱤ ᱟᱵᱚᱣᱟᱜ ᱡᱟᱹᱛᱤ ᱫᱷᱚᱨᱚᱢ ᱵᱟᱧᱪᱟᱣ ᱟᱠᱟᱱᱟ ᱢᱮᱱᱛᱮ ᱟᱵᱚ ᱛᱮᱦᱮᱧ ᱴᱟᱠᱟ ᱯᱩᱭᱥᱟᱹ, ᱡᱚᱢ ᱧᱩ, ᱪᱟᱹᱠᱨᱤ ᱵᱟᱹᱠᱨᱤ, ᱥᱚᱨᱯᱚᱧᱪ ᱠᱷᱚᱱᱟᱜ ᱮᱦᱚᱵ ᱠᱟᱛᱮᱫ, ᱣᱟᱨᱰ ᱢᱮᱢᱵᱟᱨ ᱠᱷᱚᱱᱟᱜ ᱮᱦᱚᱵ ᱠᱟᱛᱮᱫ MLA, MP, minister ᱵᱚ ᱦᱩᱭ ᱫᱟᱲᱮᱭᱟᱜ ᱠᱟᱱᱟ᱾ ᱡᱟᱹᱛᱤ ᱫᱷᱚᱨᱚᱢ ᱡᱩᱫᱤ ᱵᱟᱭ ᱛᱟᱦᱮᱱᱟ, ᱟᱵᱚᱣᱟᱜ ᱫᱚ ᱪᱮᱫ ᱦᱚᱸ ᱛᱟᱵᱚ, ᱟᱵᱚᱣᱟᱜ ᱡᱚᱢ ᱧᱩ ᱪᱮ ᱛᱟᱦᱮᱱ ᱞᱟᱹᱜᱤᱫ ᱡᱟᱭᱜᱟ ᱪᱮᱫ ᱦᱚᱸ ᱵᱟᱵᱚ ᱧᱟᱢᱟ᱾ ᱛᱚᱵᱮ ᱛᱮᱦᱮᱧ ᱚᱱᱠᱟᱱ ᱥᱛᱷᱤᱛᱤ ᱨᱮᱵᱚ ᱦᱮᱡ ᱟᱠᱟᱱᱟ ᱡᱮ ᱵᱟᱝᱟ ᱱᱟᱣᱟ ᱜᱮ ᱥᱤᱨᱡᱟᱹᱣ ᱟᱠᱟᱫ ᱟᱭ ᱥᱚᱨᱠᱟᱨ, ᱡᱮ ᱵᱟᱝᱟ ᱱᱚᱝᱠᱟ ᱦᱚᱸᱭ ᱢᱮᱱᱮᱫᱼᱟ ᱢᱤᱢᱤᱫ ᱡᱮᱠᱷᱟ ᱟᱵᱚ ᱛᱩᱞᱩᱡ ᱛᱮ ᱮᱴᱟᱜ ᱠᱚᱦᱚᱸ ST ᱨᱮ ᱢᱮᱥᱟ ᱠᱚᱣᱟᱭ᱾ ᱢᱮᱱᱠᱷᱟᱱ ᱱᱚᱣᱟ ᱡᱟᱦᱟᱸ ᱛᱤᱱᱟᱹᱜ ᱵᱚ ᱨᱮᱜᱩᱞᱮᱥᱚᱱ ᱮᱫ ᱨᱮᱦᱚᱸ, ᱡᱟᱦᱟᱸ ᱛᱤᱱᱟᱹᱜ ᱠᱟᱜᱚᱡᱽ ᱯᱚᱛᱨᱚ ᱚᱞᱮᱜᱼᱟ ᱵᱚ ᱚᱯᱷᱤᱥ ᱨᱮ, ᱡᱟᱦᱟᱱᱟᱜ ᱵᱟᱝᱠᱷᱟᱱ ᱠᱚᱞᱮᱠᱴᱚᱨ ᱚᱯᱷᱤᱥ ᱨᱮ, ᱥᱚᱵ ᱠᱚᱞᱮᱠᱴᱚᱨ ᱚᱯᱷᱤᱥ ᱨᱮ, ᱵᱟᱝᱠᱷᱟᱱ ᱪᱤᱯ ᱢᱤᱱᱤᱥᱴᱟᱨ ᱴᱷᱮᱱ, ᱟᱨ ᱵᱟᱝᱠᱷᱟᱱ ᱯᱨᱟᱭᱤᱢ ᱢᱤᱱᱤᱥᱴᱟᱨ ᱴᱷᱮᱱ, ᱟᱨ ᱵᱟᱝᱠᱷᱟᱱ ᱨᱟᱥᱴᱨᱚᱯᱚᱛᱤ ᱴᱷᱮᱱ, ᱟᱵᱚᱣᱟᱜ ᱠᱟᱹᱢᱤ ᱨᱮᱜᱮ ᱪᱮᱫ ᱦᱚᱸ ᱵᱟᱭ ᱞᱟᱜᱟᱜ ᱠᱟᱱᱟ᱾ ᱫᱤᱱ ᱜᱮ ᱦᱟᱱᱟ ᱯᱟᱨᱚᱥᱱᱟᱛᱷ ᱵᱩᱨᱩ ᱠᱚ ᱮᱲᱮᱭᱮᱫ ᱵᱚᱱᱟ, ᱚᱱᱟ ᱵᱩᱨᱩ ᱠᱚ, ᱢᱟᱨᱟᱝ ᱵᱩᱨᱩ ᱠᱷᱚᱱᱟᱜ ᱠᱚ ᱯᱟᱨᱚᱥᱱᱟᱛᱷ ᱵᱩᱨᱩᱭᱮᱫᱼᱟ᱾ ᱫᱤᱱ ᱜᱮ ᱞᱩᱜᱩ ᱵᱩᱨᱩ ᱠᱚ ᱢᱮᱱᱮᱫᱼᱟ ᱠᱚ, ᱥᱤᱛᱟᱹ ᱱᱟᱞᱟ ᱨᱮ ᱟᱞᱮ ᱯᱟᱣᱟᱨ ᱯᱞᱟᱱᱴ ᱞᱮ ᱵᱮᱱᱟᱣᱟ, ᱱᱚᱝᱠᱟᱱ ᱡᱷᱟᱢᱞᱟ ᱧᱮᱞᱚᱜᱚᱜ ᱠᱟᱱᱟ᱾ ᱛᱚᱵᱮ ᱠᱷᱟᱱ ᱟᱵᱚ ᱟᱹᱫᱤᱵᱟᱹᱥᱤ ᱠᱚ ᱩᱱᱟᱹᱝ ᱥᱟᱸᱜᱮ ᱢᱮᱱᱟᱜ ᱵᱚᱱ ᱨᱮᱦᱚᱸ, ᱳᱰᱤᱥᱟ, ᱵᱤᱦᱟᱨ, ᱵᱮᱝᱜᱚᱞ, ᱟᱥᱟᱢ, ᱡᱟᱦᱟᱸ ᱜᱮ ᱢᱮᱱᱟᱜ ᱵᱚᱱᱟ, ᱟᱵᱚ ᱢᱤᱫᱴᱟᱝ ᱢᱤᱫ ᱡᱚᱛᱚ ᱦᱚᱲ ᱡᱩᱢᱤᱫᱚᱜ ᱨᱮᱱᱟᱜ ᱢᱤᱫᱴᱟᱝ ᱥᱚᱢᱚᱭ ᱥᱮᱴᱮᱨ ᱟᱠᱟᱱᱟ, ᱡᱟᱦᱟᱸ ᱡᱮ ᱜᱩᱨᱩ ᱜᱚᱢᱠᱮᱭᱟᱜ ᱡᱟᱱᱟᱢ ᱴᱷᱟᱶ ᱥᱩᱨ, ᱡᱟᱦᱟᱸ ᱫᱚ ᱰᱟᱦᱟᱨᱰᱤ, ᱚᱱᱟ ᱥᱩᱨ ᱨᱮᱜᱮ ᱱᱟᱦᱟᱜ ᱨᱟᱭᱨᱚᱝᱯᱩᱨ ᱫᱚ ᱢᱮᱱᱟᱜᱼᱟ᱾ ᱚᱱᱟ ᱡᱟᱭᱜᱟ ᱨᱮ ᱢᱤᱫᱩᱱᱚᱜ ᱨᱮᱱᱟᱜ ᱢᱤᱫᱴᱟᱝ ᱴᱷᱟᱹᱣᱠᱟᱹ ᱟᱠᱟᱱᱟ᱾ ᱡᱟᱦᱟᱸᱭ ᱜᱚᱢᱠᱮ ᱠᱚᱜᱮ ᱠᱚ ᱴᱷᱟᱹᱣᱠᱟᱹ ᱟᱠᱟᱫ, ᱩᱱᱠᱩ ᱜᱚᱢᱠᱮ ᱠᱚ ᱡᱟᱦᱟᱸᱭ ᱠᱚ ᱴᱷᱟᱹᱣᱠᱟᱹ ᱟᱠᱟᱫ, ᱩᱱᱠᱩ ᱡᱚᱛᱚ ᱟᱹᱫᱤᱵᱟᱹᱥᱤ ᱠᱚᱵᱚ ᱥᱟᱯᱳᱨᱴ ᱠᱚᱣᱟ ᱵᱚ ᱟᱨ ᱵᱚ ᱦᱤᱡᱩᱜᱼᱟ ᱟᱨ ᱵᱚ ᱥᱟᱨᱦᱟᱣ ᱠᱚᱣᱟ᱾ ᱱᱚᱣᱟ ᱤᱫᱤ ᱠᱟᱛᱮ ᱡᱟᱦᱟᱸ ᱜᱮ ᱤᱭᱩᱴᱩᱵᱽ ᱠᱚᱨᱮ ᱡᱟᱦᱟᱸ ᱵᱷᱟᱭᱨᱟᱞᱚᱜ ᱠᱟᱱᱟ, ᱵᱤᱨᱳᱫᱷ ᱮ ᱡᱮ ᱟᱥᱮᱠᱟ ᱵᱟᱭ ᱯᱚᱴᱟᱜ ᱠᱟᱱᱟ, ᱟᱥᱮᱠᱟ ᱨᱮᱱᱟᱝ ᱫᱚ ᱵᱷᱮᱜᱮᱫ ᱢᱮᱱᱟᱜ ᱜᱮᱭᱟ, ᱱᱚᱝᱠᱟᱱ ᱤᱭᱩᱴᱩᱵᱽ ᱠᱚᱨᱮ ᱟᱞᱚ ᱟᱯᱞᱳᱰ ᱢᱟ᱾ ᱡᱩᱫᱤ ᱪᱮᱫ ᱠᱚ ᱜᱟᱯᱟᱱ ᱠᱟᱱᱟ ᱵᱟᱭ ᱜᱟᱯᱟᱱ ᱠᱟᱱᱟ, ᱱᱚᱣᱟ ᱤᱫᱤ ᱠᱟᱛᱮ ᱫᱚ ᱟᱵᱚ ᱠᱟᱱᱟ ᱵᱚ, ᱟᱵᱚ ᱫᱚᱵᱚ ᱵᱚᱭᱦᱟ ᱠᱟᱱᱟ, ᱟᱵᱚ ᱫᱚᱵᱚ ᱟᱯᱟ ᱦᱚᱯᱚᱱ ᱠᱟᱱᱟ, ᱟᱵᱚ ᱫᱚᱵᱚ ᱠᱟᱠᱟ ᱯᱩᱛᱨᱟᱹ ᱠᱟᱱᱟ, ᱟᱵᱚᱣᱟᱜ ᱥᱟᱹᱜᱟᱹᱭ, ᱟᱵᱚᱣᱟᱜ ᱢᱟᱭᱟᱢ ᱨᱮᱱᱟᱜ ᱥᱚᱢᱯᱚᱨᱠᱚ ᱢᱤᱫᱴᱟᱝ ᱛᱟᱵᱚ ᱢᱮᱱᱟᱜᱼᱟ ᱟᱹᱫᱤᱵᱟᱹᱥᱤ ᱠᱚᱣᱟᱜ᱾ ᱟᱨ ᱱᱚᱣᱟ ᱠᱚ ᱤᱫᱤ ᱠᱟᱛᱮ ᱫᱚ ᱚᱯᱳᱡᱤᱴ ᱞᱮᱠᱟᱱ ᱵᱟᱝᱠᱷᱟᱱ ᱫᱚ ᱱᱮᱜᱮᱴᱤᱵᱷ ᱞᱮᱠᱟᱱ ᱵᱷᱤᱰᱤᱭᱳ ᱟᱞᱚᱵᱚ ᱟᱯᱞᱳᱰ ᱢᱟ᱾ ᱤᱧ ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱟᱹᱞᱤᱧᱟᱜ ᱧᱩᱛᱩᱢ ᱫᱩᱠᱷᱤᱥᱟᱢ ᱢᱩᱨᱢᱩ, ᱱᱚᱣᱟ ᱞᱤᱧ ᱱᱮᱦᱚᱨᱚᱜ ᱠᱟᱱᱟ ᱡᱮ ᱵᱟᱝᱟ ᱱᱚᱣᱟ ᱨᱮ ᱡᱩᱢᱤᱫᱚᱜ ᱟᱵᱚ ᱱᱤᱦᱟᱹᱛᱤ᱾ ᱟᱵᱚ ᱵᱚ ᱡᱩᱢᱤᱫ ᱞᱮᱱᱠᱷᱟᱱ ᱵᱷᱟᱨᱚᱛ ᱥᱚᱨᱠᱟᱨ ᱟᱵᱚ ᱠᱚ ᱥᱟᱞᱟᱜ ᱮᱴᱟᱜ ᱡᱟᱹᱛᱤ ᱫᱚ ᱛᱤᱥ ᱦᱚᱸ ᱵᱟᱭ ᱢᱮᱥᱟ ᱠᱚᱣᱟ, ᱱᱚᱣᱟ ᱫᱚ ᱟᱹᱰᱤ ᱜᱮᱨᱮᱱᱴᱤ ᱠᱟᱛᱷᱟ ᱠᱟᱱᱟ᱾ ᱡᱩᱫᱤ ᱟᱵᱚ ᱵᱟᱵᱚ ᱡᱩᱢᱤᱫᱚᱜᱼᱟ ᱟᱨ ᱵᱟᱝᱠᱷᱟᱱ ᱨᱮᱵᱷᱩᱞᱮᱥᱚᱱ ᱵᱟᱵᱚ ᱟᱹᱜᱩᱭᱟ, 23-24 ᱨᱮ, 23-24 ᱨᱮ ᱡᱩᱫᱤ ᱨᱮᱵᱷᱩᱞᱮᱥᱚᱱ ᱵᱟᱵᱚ ᱟᱹᱜᱩᱭᱟ, 1 ᱞᱟᱠᱷ ᱠᱷᱚᱱᱟᱜ ᱠᱚᱢ ᱵᱚ ᱡᱟᱨᱣᱟ, ᱵᱷᱟᱨᱚᱛ ᱥᱚᱨᱠᱟᱨ ᱥᱩᱨ ᱫᱤᱱ ᱵᱷᱤᱛᱨᱤ ᱨᱮ ᱮᱥᱴᱤ ᱠᱚ, ᱮᱥᱴᱤ ᱨᱮ ᱮᱴᱟᱜ ᱡᱟᱹᱛᱤ ᱠᱚ ᱮᱥᱴᱤ ᱨᱮ ᱢᱮᱥᱟ ᱠᱚᱣᱟᱭ᱾ ᱱᱚᱣᱟ ᱫᱚ ᱟᱹᱰᱤ ᱯᱟᱹᱛᱭᱟᱹᱣ ᱞᱮᱠᱟ ᱞᱤᱧ ᱵᱩᱡᱷᱟᱹᱣᱟ ᱟᱹᱞᱤᱧ ᱫᱚ᱾ ᱛᱚᱵᱮ ᱡᱩᱫᱤ ᱵᱤ ᱟᱵᱚ ᱵᱟᱝ ᱵᱚ ᱯᱟᱹᱛᱭᱟᱹᱜ ᱠᱟᱱᱟ, ᱤᱱᱟᱹᱠᱷᱟᱱ ᱚᱱᱟ ᱦᱚᱸ ᱴᱷᱤᱠ ᱜᱮᱭᱟ, ᱟᱞᱚ ᱵᱚ ᱦᱤᱡᱩᱜ ᱢᱟ᱾ ᱡᱩᱫᱤ ᱵᱤ ᱦᱩᱭᱮᱱ ᱜᱮᱭᱟ ᱮᱥᱴᱤ, ᱤᱱᱟᱹᱠᱷᱟᱱ ᱟᱵᱚᱣᱟᱜ ᱯᱨᱚᱵᱞᱮᱢ ᱫᱚᱵᱚ ᱴᱷᱤᱠᱟᱹ ᱟᱠᱟᱫ ᱜᱮᱭᱟ᱾ ᱟᱵᱚᱨᱮᱱ ᱵᱚᱭᱦᱟ ᱵᱟᱝᱠᱷᱟᱱ ᱢᱤᱥᱨᱟ ᱟᱨ ᱵᱟᱝᱠᱷᱟᱱ ᱫᱚ ᱵᱷᱚᱬᱡᱟ ᱵᱷᱟᱹᱬᱡᱤ, ᱦᱟᱛᱚᱢ ᱦᱚᱯᱚᱱ ᱵᱚᱭᱦᱟ ᱟᱨ ᱵᱟᱝᱠᱷᱟᱱ ᱢᱟᱢᱚ ᱦᱟᱛᱚᱢ, ᱢᱟᱢᱚ ᱦᱚᱯᱚᱱ ᱵᱚᱭᱦᱟ ᱠᱚ ᱡᱟᱦᱟᱸ ᱠᱚ ᱚᱞᱚᱜ ᱯᱟᱲᱦᱟᱜ ᱟᱠᱚ, ᱚᱱᱟ ᱨᱮᱱᱟᱜ ᱥᱩᱵᱤᱫᱷᱟ ᱪᱮ ᱚᱥᱩᱵᱤᱫᱷᱟ ᱛᱤᱱᱟᱹᱜ ᱦᱩᱭᱩᱜᱼᱟ, ᱚᱱᱟ ᱫᱚ ᱡᱚᱛᱚ ᱜᱮᱵᱚ ᱵᱟᱲᱟᱭᱟ᱾ ᱟᱵᱚ ᱡᱟᱦᱟᱸ ᱨᱟᱡᱽᱱᱤᱛᱤ ᱠᱷᱮᱛᱨᱚ ᱨᱮ ᱢᱮᱱ ᱠᱮᱫ, ᱵᱤᱡᱽᱱᱮᱥ ᱠᱷᱮᱛᱨᱚ ᱨᱮ ᱢᱮᱱ ᱠᱮᱫ, ᱨᱟᱡᱽᱱᱤᱛᱤ ᱨᱮ ᱮᱴᱟᱜ ᱡᱟᱹᱛᱤ ᱠᱚ ᱮᱢᱮᱞᱮ, ᱮᱢᱯᱤ, ᱥᱚᱨᱯᱚᱧᱪ, ᱯᱤᱮᱥ ᱠᱚ ᱡᱚᱛᱚ ᱠᱚ ᱛᱤᱸᱜᱩᱱᱟ᱾ ᱱᱚᱣᱟ ᱠᱷᱟᱹᱛᱤᱨ ᱛᱮ ᱥᱟᱱᱟᱢ ᱠᱚᱴᱷᱮᱱ ᱤᱧ ᱱᱮᱦᱚᱨᱚᱜ ᱠᱟᱱᱟ, 23-24 ᱫᱚ ᱡᱟᱦᱟᱸ ᱞᱮᱠᱟ ᱛᱮᱜᱮ ᱫᱟᱜ ᱞᱮᱠᱟ ᱥᱟᱱᱟᱢ ᱦᱚᱲ ᱵᱚ ᱢᱮᱥᱟᱜᱼᱟ, ᱵᱩᱱᱩᱢ ᱵᱷᱩᱠᱩ ᱞᱮᱠᱟ ᱵᱚ ᱡᱩᱢᱤᱫᱚᱜᱼᱟ, ᱢᱩᱡ ᱞᱮᱠᱟ ᱵᱚ ᱨᱮᱞᱟᱣ ᱦᱤᱡᱩᱜᱼᱟ ᱢᱮᱱᱛᱮ ᱟᱹᱞᱤᱧ ᱯᱟᱦᱴᱟ ᱥᱮᱱ ᱠᱷᱚᱱᱟᱜ ᱱᱮᱦᱚᱨ ᱦᱩᱭᱩᱜ ᱠᱟᱱᱟ᱾ ᱟᱨ ᱱᱚᱣᱟ ᱢᱤᱫᱩᱱ ᱵᱷᱤᱛᱨᱤ ᱨᱮ ᱡᱟᱦᱟᱸᱭ ᱥᱚᱝᱜᱚᱴᱷᱚᱱ ᱠᱚᱜᱮ ᱛᱚ ᱡᱩᱫᱤ ᱟᱵᱚ ᱟᱹᱫᱤᱵᱟᱹᱥᱤ ᱠᱚᱣᱟᱜ ᱮᱴᱟᱜ ᱥᱚᱝᱜᱚᱴᱷᱚᱱ ᱠᱚᱨᱮ ᱢᱤᱫᱩᱱ ᱠᱚᱵᱚ ᱫᱚᱦᱚ ᱟᱠᱟᱫ, ᱱᱚᱣᱟ ᱠᱚᱫᱚ ᱫᱟᱭᱟ ᱠᱟᱛᱮ ᱚᱱᱟ ᱥᱚᱝᱜᱚᱴᱷᱚᱱ ᱠᱚᱫᱚ ᱟᱨ ᱢᱤᱫ ᱫᱤᱱ ᱠᱚᱨᱟᱣ ᱞᱟᱹᱜᱤᱫ ᱪᱮᱥᱴᱟᱭ ᱢᱟ᱾ ᱟᱨ ᱥᱟᱱᱟᱢ ᱠᱚᱜᱮ ᱱᱚᱣᱟ ᱟᱹᱞᱤᱧ ᱯᱟᱦᱴᱟ ᱥᱮᱱ ᱠᱷᱚᱱᱟᱜ ᱱᱮᱣᱛᱟ ᱛᱟᱦᱮᱱ ᱠᱟᱱᱟ᱾ ᱟᱨ ᱞᱤᱧ ᱢᱮᱱᱮᱫᱼᱟ, ᱱᱮᱦᱚᱨᱚᱜ ᱠᱟᱱᱟᱞᱤᱧ, ᱜᱩᱨᱩ ᱜᱚᱢᱠᱮ ᱡᱟᱡᱤᱱ ᱢᱮᱱ ᱠᱟᱛᱮ ᱞᱤᱧ ᱱᱚᱣᱟ ᱞᱤᱧ ᱢᱮᱱᱮᱫᱼᱟ ᱡᱮ ᱵᱟᱝᱟ, ᱥᱟᱱᱟᱢ ᱠᱚᱜᱮ ᱵᱚ ᱥᱮᱴᱮᱨᱚᱜᱼᱟ, ᱞᱟᱠᱷ ᱞᱟᱠᱷ ᱵᱚ ᱥᱮᱴᱮᱨᱚᱜᱼᱟ ᱨᱟᱭᱨᱚᱝᱯᱩᱨ ᱢᱩᱬᱩᱫ ᱠᱚᱜᱮ ᱵᱚ ᱵᱟᱲᱟᱭᱟ ᱯᱟᱞᱮᱱ ᱤᱭᱩᱴᱩᱵᱽ ᱟᱠᱟᱨ ᱛᱮ, ᱟᱨ ᱵᱟᱝᱢᱟ ᱮᱰᱵᱷᱮᱴᱟᱭᱤᱡᱽ ᱟᱠᱟᱨ ᱛᱮ, ᱟᱨ ᱵᱟᱝᱠᱷᱟᱱ ᱫᱚ ᱦᱳᱣᱟᱴᱥᱚᱯ ᱟᱠᱟᱨ ᱛᱮ, ᱡᱟᱦᱟᱸ ᱛᱤᱱᱟᱹᱜ ᱜᱮ ᱱᱟᱜ ᱛᱟᱵᱚ ᱠᱷᱚᱵᱚᱨ ᱯᱟᱥᱱᱟᱣ ᱟᱠᱟᱱᱟ, ᱱᱚᱣᱟ ᱠᱚ ᱤᱫᱤ ᱠᱟᱛᱮ ᱛᱮ ᱡᱟᱦᱟᱸ ᱛᱤᱱᱟᱹᱝ ᱜᱮ ᱟᱵᱚ ᱡᱮᱜᱮᱛ ᱡᱟᱠᱟᱛ ᱨᱮᱱ ᱟᱹᱫᱤᱵᱟᱹᱥᱤ ᱠᱚ ᱵᱟᱲᱟᱭᱟ, ᱱᱚᱣᱟ ᱵᱷᱤᱛᱤᱨ ᱨᱮ ᱟᱹᱰᱤᱜᱟᱱ ᱦᱚᱲᱟᱜ ᱜᱮ ᱢᱚᱱᱮᱨᱮ ᱩᱭᱦᱟᱹᱨ ᱦᱤᱡᱩᱜ ᱠᱟᱱᱟ ᱡᱮ ᱵᱟᱝ, ᱟᱹᱫᱤᱵᱟᱹᱥᱤ ᱥᱮᱱᱮᱞᱮᱫ ᱫᱚ ᱪᱮᱫᱟᱜ ᱦᱩᱭᱩᱜ ᱠᱟᱱᱟ ᱟᱨ ᱪᱮᱫ ᱞᱟᱹᱠᱛᱤ ᱠᱟᱱᱟ᱾ ᱛᱚᱵᱮ ᱱᱚᱣᱟ ᱨᱮᱱᱟᱜ ᱞᱟᱹᱠᱛᱤ ᱫᱚ ᱱᱚᱣᱟ ᱠᱟᱱᱟ, ᱢᱤᱫᱴᱟᱝ ᱡᱩᱢᱤᱫ ᱫᱟᱲᱮ ᱵᱷᱟᱨᱚᱛ ᱥᱚᱨᱠᱟᱨ ᱵᱚ ᱫᱮᱠᱷᱟᱣᱟ ᱥᱮᱱᱮᱞᱮᱫ ᱟᱠᱟᱨ ᱛᱮ᱾ ᱟᱨ ᱥᱮᱱᱮᱞᱮᱫ ᱨᱮ ᱡᱩᱫᱤ ᱡᱩᱢᱤᱫ ᱵᱟᱝ ᱵᱚ ᱦᱤᱡᱩᱜᱼᱟ, ᱤᱱᱟᱹᱠᱷᱟᱱ ᱵᱷᱟᱨᱚᱛ ᱥᱚᱨᱠᱟᱨ ᱦᱤᱡᱩᱜ ᱠᱟᱱ ᱫᱤᱱ ᱨᱮ, ᱠᱷᱩᱵ ᱥᱩᱨ ᱫᱤᱱ ᱨᱮ ᱟᱵᱚ ᱟᱹᱫᱤᱵᱟᱹᱥᱤ ᱠᱚ ᱞᱮᱵᱮᱫ ᱞᱟᱸᱰᱚ ᱵᱚᱱᱟ ᱢᱮᱱᱛᱮ ᱱᱚᱣᱟ ᱫᱚ ᱠᱷᱩᱵ ᱥᱟᱺᱜᱤᱧ ᱨᱮᱫᱚ ᱵᱟᱹᱪᱩᱜ ᱟᱹᱱᱤᱡ᱾ ᱟᱵᱚᱨᱮᱱ ᱦᱟᱯᱲᱟᱢ ᱠᱚ ᱡᱟᱦᱟᱸ ᱡᱮ ᱥᱤᱫᱚ ᱠᱟᱹᱱᱦᱩ ᱛᱤᱠᱤᱱ 1855 ᱨᱮ ᱢᱤᱫᱴᱟᱝ The Santhal Great Revolution in India 1855, 30 June, ᱱᱚᱝᱠᱟᱱ ᱢᱤᱫᱴᱟᱝ ᱟᱵᱚᱣᱟᱜ ᱤᱛᱤᱦᱟᱥ ᱢᱤᱫᱴᱟᱝ ᱢᱮᱱᱟᱜᱼᱟ᱾ ᱚᱱᱟ ᱨᱮᱵᱷᱩᱞᱮᱥᱚᱱ ᱵᱚᱨᱚ ᱛᱮᱜᱮ ᱟᱵᱚ ᱵᱷᱟᱨᱚᱛ ᱫᱤᱥᱚᱢ ᱠᱷᱚᱱᱟᱜ, ᱢᱮᱱᱫᱚ ᱥᱤᱧᱚᱛ ᱫᱤᱥᱚᱢ ᱠᱷᱚᱱᱟᱜ ᱵᱨᱤᱴᱤᱥ ᱥᱚᱨᱠᱟᱨ ᱠᱚ ᱩᱴᱷᱟᱹᱣ ᱞᱮᱱᱟ ᱠᱚ, ᱤᱝᱨᱮᱡᱽ ᱥᱚᱨᱠᱟᱨ ᱠᱚ ᱩᱴᱷᱟᱹᱣ ᱞᱮᱱᱟ ᱟᱵᱚ ᱠᱚ ᱵᱚᱨᱚ ᱛᱮ᱾ ᱚᱱᱟ ᱯᱚᱨᱮ ᱜᱮ ᱵᱷᱟᱨᱚᱛ ᱫᱤᱥᱚᱢ ᱥᱟᱫᱷᱤᱱ ᱮᱱᱟ, ᱜᱩᱨᱩ ᱜᱚᱢᱠᱮ ᱛᱤᱠᱤᱱ ᱠᱤᱱ ᱡᱟᱱᱟᱢ ᱮᱱᱟ᱾ ᱚᱱᱟ ᱯᱚᱨᱮ ᱵᱷᱟᱨᱚᱛ ᱫᱤᱥᱚᱢ ᱥᱟᱫᱷᱤᱱ ᱮᱱᱟ᱾ ᱚᱱᱟ ᱯᱚᱨᱮ 1847 ᱨᱮ ᱵᱷᱟᱨᱚᱛ ᱫᱤᱥᱚᱢ ᱥᱟᱫᱷᱤᱱ ᱮᱱ ᱯᱚᱨᱮ 1850 ᱢᱚᱥᱤᱦᱟ ᱨᱮ ᱥᱚᱝᱵᱤᱫᱷᱟᱱ ᱵᱮᱱᱟᱣ ᱮᱱᱟ, 1860 ᱢᱚᱥᱤᱦᱟ ᱨᱮ ᱥᱚᱥᱤᱭᱚ ᱟᱠᱴ ᱵᱮᱱᱟᱣ ᱮᱱᱟ᱾ ᱜᱩᱨᱩ ᱜᱚᱢᱠᱮ ᱛᱤᱠᱤᱱ ᱚᱱᱟ ᱥᱟᱶᱛᱮ ᱡᱚᱭᱯᱟᱞ ᱥᱤᱝ ᱢᱩᱱᱰᱟ ᱟᱨ ᱞᱟᱠᱷᱚ ᱵᱷᱚᱫᱨᱟ, ᱯᱨᱚᱦᱞᱟᱫ ᱛᱤᱨᱠᱤ, ᱟᱵᱚ ᱟᱹᱫᱤᱵᱟᱹᱥᱤ ᱠᱚᱨᱮᱱ ᱡᱟᱦᱟᱸ ᱜᱩᱨᱩ ᱠᱚ ᱛᱟᱦᱮᱸ ᱠᱟᱱᱟ, ᱱᱩᱠᱩ ᱠᱚ ᱦᱚᱛᱮ ᱛᱮᱜᱮ ᱱᱚᱣᱟ ᱠᱚ ᱴᱷᱟᱹᱣᱠᱟᱹ ᱠᱮᱜᱼᱟ ᱡᱮ ᱵᱟᱝ, ᱟᱹᱫᱤᱵᱟᱹᱥᱤ ᱠᱚ ᱵᱟᱧᱪᱟᱣ ᱞᱟᱹᱜᱤᱫ ᱢᱤᱫᱴᱟᱝ ᱥᱚᱥᱤᱭᱚ ᱟᱠᱴ ᱢᱤᱫᱴᱟᱝ ᱵᱷᱟᱨᱚᱛ ᱥᱚᱨᱠᱟᱨ ᱟᱲᱟᱜ ᱠᱮᱫ ᱥᱚᱢᱚᱭ ᱥᱚᱥᱤᱭᱚ ᱵᱳᱨᱰ ᱵᱮᱱᱟᱣ ᱞᱟᱹᱜᱤᱫ ᱠᱚ ᱪᱮᱥᱴᱟ ᱠᱮᱜᱼᱟ᱾ ᱩᱱ ᱥᱚᱢᱚᱭ ᱨᱮᱜᱮ 1964 ᱢᱚᱥᱤᱦᱟ ᱨᱮ ᱟᱹᱫᱤᱵᱟᱹᱥᱤ ᱠᱚ ᱵᱟᱧᱪᱟᱣ ᱞᱟᱹᱜᱤᱫ ᱢᱤᱫᱴᱟᱝ ᱟᱵᱚᱣᱟᱜ ᱵᱳᱨᱰ ᱠᱚ ᱵᱮᱱᱟᱣ ᱦᱚᱴᱚ ᱠᱟᱫᱟ, ᱡᱟᱦᱟᱸ ᱡᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ ᱟᱨ ᱱᱚᱣᱟ ᱤᱫᱤ ᱠᱟᱛᱮᱫ ᱜᱮ ᱡᱟᱦᱟᱸ ᱛᱤᱱᱟᱹᱜ ᱜᱮ ᱟᱵᱚᱣᱟᱜ ᱥᱚᱝᱜᱚᱴᱷᱚᱱ ᱢᱮᱱᱟᱜᱼᱟ, ᱡᱟᱦᱟᱸ ᱛᱤᱱᱟᱹᱜ ᱜᱮ ᱟᱵᱚᱣᱟᱜ ᱵᱟᱧᱪᱟᱣ ᱰᱟᱦᱟᱨ ᱢᱮᱱᱟᱜᱼᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱠᱷᱚᱱᱟᱜ ᱵᱟᱦᱨᱮ ᱠᱟᱛᱮᱫ ᱫᱚ ᱵᱟᱝ ᱵᱚ ᱵᱟᱧᱪᱟᱣ ᱫᱟᱲᱮᱭᱟᱜᱼᱟ᱾ ᱚᱱᱟ ᱯᱚᱨᱮ ᱜᱩᱨᱩ ᱜᱚᱢᱠᱮ ᱛᱤᱠᱤᱱᱟᱜ ᱫᱤᱥ ᱦᱩᱫᱤᱥ ᱛᱮ ᱚᱱᱟ ᱛᱩᱞᱩᱡ ᱛᱮ ᱜᱚᱲᱚ ᱜᱚᱯᱚᱲᱚ ᱠᱚ ᱛᱟᱦᱮᱸ ᱠᱟᱱᱟ᱾ ᱦᱤᱛᱞᱟᱹᱭ ᱦᱚᱸ ᱦᱤᱛᱞᱟᱹᱭ ᱞᱤᱴᱟᱹ ᱜᱚᱸᱥᱟᱭ, ᱦᱤᱛᱞᱟᱹᱭ ᱦᱚᱸ ᱦᱤᱛᱞᱟᱹᱭ ᱵᱤᱫᱩ ᱪᱟᱸᱫᱟᱱ, ᱦᱤᱛᱞᱟᱹᱭ ᱦᱚᱸ ᱦᱤᱛᱞᱟᱹᱭ ᱞᱤᱴᱟᱹ ᱜᱚᱸᱥᱟᱭ, ᱦᱤᱛᱞᱟᱹᱭ ᱦᱚᱸ ᱦᱤᱛᱞᱟᱹᱭ ᱵᱤᱫᱩ ᱪᱟᱸᱫᱟᱱ᱾ ᱠᱟᱛᱷᱟ ᱯᱮ ᱪᱟᱞ ᱠᱮᱭᱟ ᱞᱟᱥᱟᱬᱦᱮᱫ ᱜᱮ, ᱰᱟᱦᱟᱨ ᱯᱮ ᱩᱫᱩᱜ ᱠᱮᱭᱟ ᱢᱟᱨᱥᱟᱞ ᱜᱮ᱾ ᱟᱯᱮᱭᱟᱜ ᱠᱟᱛᱷᱟ ᱛᱤᱥ ᱦᱚᱸ ᱵᱟᱭ ᱦᱤᱲᱤᱧᱚᱜᱼᱟ, ᱟᱯᱮᱭᱟᱜ ᱰᱟᱦᱟᱨ ᱛᱤᱥ ᱦᱚᱸ ᱵᱟᱭ ᱵᱟᱹᱲᱤᱡᱚᱜᱼᱟ᱾ ᱟᱧᱪᱮᱞ ᱜᱮ ᱫᱟᱲᱮ ᱫᱚ ᱪᱟᱞ ᱟᱞᱮ ᱯᱮ, ᱦᱟᱦᱟᱲᱟ ᱜᱮ ᱫᱟᱲᱮ ᱫᱚ ᱮᱢᱟ ᱞᱮᱯᱮ᱾ ᱟᱧᱪᱮᱞ ᱜᱮ ᱫᱟᱲᱮ ᱫᱚ ᱪᱟᱞ ᱟᱞᱮ ᱯᱮ, ᱦᱟᱦᱟᱲᱟ ᱜᱮ ᱫᱟᱲᱮ ᱫᱚ ᱮᱢᱟ ᱞᱮᱯᱮ᱾